ᱭᱚᱝ ᱦᱟᱨᱴ ᱴᱟᱭᱤᱯ ᱯᱷᱮᱥ, ᱱᱚᱣᱟ ᱫᱚ ᱪᱮᱫ? ᱣᱟᱣ, ᱠᱭᱟ ᱥᱤᱱ ᱦᱮ! ᱱᱚᱜᱼᱚ ᱱᱚᱝᱠᱟᱱᱟᱜ ᱠᱚᱨᱮ ᱟᱞᱵᱟᱢ ᱥᱩᱴᱤᱝ ᱠᱚ ᱟᱹᱰᱤ ᱢᱚᱡᱽ ᱜᱟᱱᱚᱜᱼᱟ᱾ ᱟᱹᱰᱤ ᱢᱚᱡᱽ ᱜᱮᱠᱚ ᱥᱟᱡᱟᱣ ᱠᱟᱜᱼᱟ, ᱠᱩᱥᱤᱭᱟᱜ ᱠᱷᱟᱱ ᱵᱚ ᱵᱟᱨ ᱯᱮ ᱡᱮᱠᱷᱟ ᱵᱚᱱ ᱧᱮᱞ ᱢᱟ᱾ ᱡᱟᱣ ᱫᱚ ᱵᱟᱠᱚ ᱠᱩᱞᱤ ᱵᱟᱲᱟᱭᱮᱱ ᱛᱟᱦᱮᱱ, "ᱚᱠᱟ ᱥᱮᱫ ᱮᱢ ᱪᱟᱞᱟᱜ ᱠᱟᱱᱟ?" ᱢᱮᱱᱛᱮ᱾ ᱠᱷᱟᱹᱞᱤ ᱱᱮᱛᱟᱨ ᱢᱟ ᱱᱟᱥᱮᱱᱟᱜ ᱤᱧ ᱥᱟᱡᱟᱣ ᱮᱱ ᱠᱷᱟᱱ ᱠᱚ ᱠᱩᱞᱤᱭᱤᱧᱟ, "ᱚᱠᱟ ᱥᱮᱫ ᱮᱢ ᱪᱟᱞᱟᱜ ᱠᱟᱱᱟ ᱟᱨ ᱛᱤᱱ ᱨᱮᱢ ᱨᱩᱣᱟᱹᱲᱟ?" ᱡᱚᱛᱚ ᱠᱚᱜᱮ ᱡᱚᱦᱟᱨ᱾ ᱱᱚᱣᱟ ᱵᱷᱤᱰᱤᱭᱳ ᱵᱮᱥ ᱵᱟᱵᱚ ᱵᱩᱡᱷᱟᱹᱣ ᱨᱮᱦᱚᱸ, ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱪᱮᱱᱮᱞ ᱨᱮ ᱡᱩᱫᱤ ᱵᱚᱱ ᱱᱟᱣᱟ ᱜᱮᱭᱟ, ᱥᱟᱵᱥᱠᱨᱟᱭᱤᱵ ᱠᱟᱛᱮ ᱵᱮᱞ ᱟᱭᱠᱚᱱ ᱵᱚ ᱯᱨᱮᱥᱟ᱾ ᱢᱟᱥᱮ ᱫᱟᱠᱟ, ᱫᱟᱠᱟ, ᱟᱹᱰᱤ ᱡᱳᱨ ᱨᱮᱸᱜᱮᱡ ᱠᱤᱫᱤᱧᱟ, ᱫᱟᱠᱟ ᱤᱢᱟᱹᱧ ᱯᱮ᱾ ᱚᱠᱟᱛᱮᱢ ᱪᱟᱞᱟᱜ ᱞᱟᱹᱜᱤᱫ? ᱡᱟᱦᱟᱸ ᱥᱮᱫ ᱮᱢ ᱪᱟᱞᱟᱜᱼᱟ, ᱫᱟᱠᱟ ᱡᱚᱢ ᱡᱩᱫᱤᱢ ᱢᱮᱛᱟ ᱠᱚᱣᱟ, ᱥᱚᱸᱜᱮ ᱠᱚ ᱠᱩᱞᱤ ᱢᱮᱭᱟ, "ᱚᱠᱟ ᱥᱮᱫ ᱮᱢ ᱪᱟᱞᱟᱜᱼᱟ?" ᱛᱮᱦᱮᱧ ᱫᱚ ᱦᱟᱯᱮ ᱚᱱᱟ ᱫᱚᱝ ᱮᱱᱮᱡ ᱥᱮᱫ ᱤᱧ ᱪᱟᱞᱟᱜᱼᱟ ᱟᱨ ᱥᱚᱠᱛᱚ ᱧᱤᱫᱟᱹᱧ ᱦᱤᱡᱩᱜᱼᱟ᱾ ᱜᱤᱱᱟᱹ ᱨᱮ ᱫᱟᱠᱟᱢ ᱡᱚᱢᱟ ᱵᱟ? ᱦᱮᱸ? ᱟᱞᱚᱢ ᱚᱱᱠᱟᱭᱟ, ᱪᱟᱛᱚᱢ ᱠᱚ ᱨᱟᱹᱯᱩᱫᱚᱜᱼᱟ᱾ ᱫᱟᱜ ᱦᱚᱸ ᱵᱟᱭ ᱫᱟᱜᱮᱜᱼᱟ, ᱠᱷᱟᱹᱞᱤ ᱯᱷᱩᱴᱟᱹᱣ ᱜᱚᱫ ᱠᱟᱜᱼᱟᱭ᱾ ᱚᱱᱠᱟ ᱦᱩᱲᱩ ᱠᱚ ᱱᱟᱦᱟᱜ ᱞᱮ ᱛᱤᱠᱤ ᱠᱟᱜᱼᱟ᱾ ᱟᱫᱚ ᱱᱚᱣᱟ ᱯᱟᱠᱟ ᱚᱲᱟᱜ ᱪᱮᱛᱟᱱ ᱨᱮ ᱱᱟᱦᱟᱜ ᱞᱮ ᱛᱟᱥᱮᱭᱮᱜᱼᱟ᱾ ᱱᱚᱜᱼᱚ ᱱᱚᱝᱠᱟ ᱟᱹᱰᱤ ᱠᱚᱥᱴᱚ ᱛᱮ ᱨᱟᱠᱟᱵ ᱦᱩᱭᱩᱜ ᱠᱟᱱᱟ᱾ ᱱᱚᱜᱼᱚ ᱱᱚᱝᱠᱟ ᱵᱮᱜᱽ ᱨᱮ ᱱᱟᱦᱟᱜ ᱞᱤᱧ ᱛᱚᱞ ᱠᱟᱜᱼᱟ, ᱵᱟᱹᱠᱩᱵ ᱟᱠᱟᱫ ᱛᱮ ᱱᱟᱦᱟᱜ ᱞᱤᱧ ᱚᱱᱠᱟ ᱞᱤᱧ ᱨᱟᱠᱟᱵ ᱟᱠᱟᱫᱼᱟ ᱱᱟᱦᱟᱜ᱾ ᱟᱨ ᱢᱤᱫ ᱦᱚᱲ ᱛᱟᱹᱞᱤᱧ ᱯᱟᱠᱟ ᱪᱮᱛᱟᱱ ᱨᱮ ᱫᱮᱡ ᱟᱠᱟᱱᱟ ᱱᱟᱦᱟᱜ, ᱚᱸᱰᱮ ᱱᱟᱦᱟᱜ ᱞᱮ ᱛᱟᱥᱮᱭᱟ᱾ ᱵᱮᱲᱟ ᱠᱚᱦᱚᱸᱭ ᱦᱟᱹᱥᱩᱨ ᱪᱟᱵᱟᱭᱮᱱᱟ᱾ ᱟᱹᱰᱤ ᱜᱷᱟᱹᱲᱤᱠ ᱤᱧ ᱛᱩᱯᱩᱭᱮᱱᱟ ᱥᱮ, ᱵᱟᱠᱷᱟᱱ ᱦᱟᱸᱜ ᱜᱟᱛᱮ ᱠᱚᱲᱟ ᱠᱚᱠᱚ ᱵᱟᱹᱜᱤᱭᱟᱹᱧᱟ ᱱᱟᱦᱟᱜ᱾ ᱦᱟᱯᱮ, ᱞᱚᱜᱚᱱ ᱫᱷᱟᱨᱟ ᱫᱟᱠᱟᱧ ᱡᱚᱢ ᱞᱮᱜᱮ ᱟᱨᱤᱧ ᱩᱴᱷᱟᱹᱣ ᱩᱛᱟᱹᱨᱚᱜᱼᱟ ᱱᱟᱦᱟᱜ᱾ ᱱᱤᱛᱚᱜ ᱫᱚ ᱵᱟᱹᱱᱩᱜ ᱠᱚᱣᱟ ᱚᱲᱟᱜ ᱠᱚᱨᱮ, ᱦᱩᱯᱩᱡ ᱫᱷᱟᱨᱟᱧ ᱪᱟᱞᱟᱜᱼᱟ᱾